Pumpkin, pumpkin, hello, honey. ᱵᱟᱹᱵᱩ, ᱯᱷᱳᱱ ᱫᱚ ᱵᱟᱹᱜᱤ ᱦᱚᱴᱚ ᱠᱟᱜᱼᱟ ᱵᱟ? ᱚᱠᱚᱭ ᱪᱚᱠᱚ ᱯᱷᱳᱱ ᱟᱠᱟᱫᱟ, ᱦᱟᱯᱮ ᱤᱧ ᱤᱫᱤ ᱦᱚᱴᱚ ᱟᱭ ᱜᱮ᱾ ᱦᱟᱱᱛᱮ ᱨᱮ ᱪᱮᱫ ᱪᱚ ᱵᱤᱸᱰᱟᱹ ᱥᱟᱢᱴᱟᱣᱮᱫᱼᱟ᱾ Hello, honey bunny, honey bunny, ᱴᱚᱠᱚ ᱴᱚᱠᱚ᱾ ᱮ ᱫᱟ, ᱦᱮᱸ, ᱚᱠᱚᱭ ᱠᱚ ᱯᱷᱳᱱ ᱟᱠᱟᱫᱟ? ᱦᱮᱸ? ᱚᱠᱚᱭ ᱠᱚ ᱯᱷᱳᱱ ᱟᱠᱟᱫᱟ? ᱚᱠᱚᱭᱟ ᱱᱟᱣᱟ ᱱᱚᱢᱵᱚᱨ ᱛᱮ? ᱦᱮᱞᱳ᱾ ᱦᱮᱸ᱾ ᱦᱳᱭ᱾ ᱭᱟ, ᱠᱷᱟᱹᱨᱤᱭᱟᱹ ᱟᱢ ᱜᱮ ᱵᱟ? ᱭᱟ, ᱦᱳᱭ᱾ ᱟᱹᱰᱤ ᱫᱤᱱ ᱯᱚᱨᱮ ᱩᱭᱦᱟᱹᱨ ᱧᱟᱢ ᱠᱟᱛᱮᱢ ᱯᱷᱳᱱ ᱟᱹᱫᱤᱧ ᱫᱚ᱾ ᱚ ᱦᱚ᱾ ᱚ ᱦᱚ, ᱪᱷᱩᱴᱤ ᱨᱮᱢ ᱦᱮᱡ ᱟᱠᱟᱱᱟ ᱚᱲᱟᱜ ᱵᱟ? ᱭᱟ, ᱦᱳᱭ᱾ ᱟᱞᱮ ᱚᱲᱟᱜ ᱥᱮᱱ ᱦᱤᱡᱩᱜ ᱢᱮ, ᱟᱹᱰᱤ ᱫᱤᱱ ᱠᱷᱚᱱ ᱵᱟᱢ ᱦᱮᱡ ᱟᱠᱟᱱ ᱫᱚᱭᱟ᱾ ᱟᱨ ᱤᱧ ᱪᱮᱫ ᱤᱧ ᱞᱟᱹᱭᱮᱜᱼᱟ ᱢᱟᱥᱮ, ᱦᱳᱭ? ᱤᱧᱤᱧ ᱞᱟᱹᱭᱮᱜᱼᱟ, ᱢᱟᱱᱮ, ᱤᱧ ᱛᱤᱥᱤᱧ ᱞᱟᱹᱭᱟ, ᱤᱱᱨᱮ ᱱᱟ ᱨᱩᱣᱟᱹᱲ ᱦᱩᱭᱩᱜ ᱛᱟᱢᱟ᱾ ᱛᱷᱚᱲᱟ ᱩᱱᱟᱹᱜ ᱫᱤᱱ ᱯᱚᱨᱮᱢ ᱯᱷᱳᱱ ᱠᱟᱣᱫᱤᱧᱟ ᱟᱨ ᱪᱷᱩᱴᱤ ᱨᱮᱢ ᱦᱮᱡ ᱟᱠᱟᱱᱟᱢ ᱞᱟᱹᱭᱮᱜᱼᱟ᱾ ᱦᱳᱭ, ᱚᱱᱟᱜᱮ᱾ ᱚ ᱦᱚ, ᱦᱳᱭᱟ, ᱱᱩᱭ ᱨᱮᱸᱜᱮᱡ ᱡᱚᱴᱟᱣ ᱫᱚ ᱪᱮᱫᱟᱜ ᱯᱮ ᱩᱭᱦᱟᱹᱨᱮᱭᱟ? ᱦᱤᱡᱩᱜ ᱟᱢ ᱛᱚ? ᱦᱳᱭ, ᱚᱱᱮ ᱚᱱᱠᱟᱧ ᱞᱟᱹᱭᱟᱫ ᱢᱮᱭᱟ᱾ ᱢᱟᱱᱮ, ᱤᱧ ᱛᱤᱥᱤᱧ ᱞᱟᱹᱭᱟ, ᱩᱱ ᱮᱱᱟᱢ ᱨᱩᱣᱟᱹᱲᱟ᱾ ᱭᱟ, ᱨᱮᱸᱜᱮᱡ ᱨᱮᱦᱚᱸᱧ ᱱᱟᱦᱟᱜ ᱡᱚᱢ ᱫᱩᱧ ᱠᱩᱲᱟᱹᱣ ᱫᱟᱲᱮᱭᱟᱢ ᱜᱮᱭᱟ᱾ ᱦᱚᱸ, ᱦᱚᱸ᱾ ᱦᱚᱸ, ᱴᱷᱤᱠ ᱜᱮᱭᱟ ᱛᱚᱵᱮ᱾ ᱫᱟᱫᱟ, ᱚᱠᱟᱛᱮᱢ ᱪᱟᱞᱟᱜ ᱞᱟᱹᱜᱤᱫ? ᱚ ᱦᱚ᱾ ᱮ ᱠᱟᱹᱨᱱᱟᱹ ᱵᱤᱴᱤ, ᱵᱟᱹᱧ ᱞᱟᱹᱭ ᱠᱟᱜ ᱢᱮ ᱚᱠᱟᱛᱤᱧ ᱪᱟᱞᱟᱜ ᱞᱟᱹᱜᱤᱫ ᱵᱟ? ᱦᱳᱭ᱾ ᱦᱟᱱᱮ ᱦᱤᱞᱳᱜ ᱢᱤᱫ ᱫᱤᱱ ᱯᱷᱳᱱ ᱵᱟᱢ ᱤᱫᱤᱭᱟᱫᱤᱧ ᱛᱟᱦᱮᱸᱫ? ᱦᱚᱸ᱾ ᱩᱱᱤ ᱢᱤᱫᱴᱟᱝ ᱫᱟᱫᱟᱭ ᱯᱷᱳᱱ ᱞᱮᱫ ᱛᱟᱦᱮᱸᱫ᱾ ᱟᱫᱚ ᱩᱱᱤ ᱜᱮ ᱛᱮᱦᱮᱧ ᱟᱵᱚ ᱚᱲᱟᱜ ᱦᱤᱡᱩᱜ ᱠᱟᱱᱟ, ᱟᱫᱚ ᱵᱚᱥ ᱥᱴᱮᱱᱰ ᱠᱷᱚᱱᱤᱧ ᱟᱹᱜᱩᱭ ᱞᱟᱹᱜᱤᱫ᱾ ᱚᱲᱟᱜ ᱨᱮᱜᱮ ᱛᱟᱦᱮᱸ ᱦᱟᱛᱟᱲᱚᱜ ᱢᱮ, ᱤᱧᱤᱧ ᱪᱟᱞᱟᱜ ᱠᱟᱱᱟ, ᱦᱳᱭ᱾ ᱦᱳᱭ, ᱴᱷᱤᱠ ᱜᱮᱭᱟ ᱛᱚᱵᱮ᱾ ᱦᱮᱸ᱾ ᱞᱚᱜᱚᱱ ᱦᱤᱡᱩᱜ ᱢᱮ ᱫᱟ᱾ ᱦᱚᱸ, ᱦᱚᱸ, ᱞᱚᱜᱚᱱ ᱜᱤᱧ ᱦᱤᱡᱩᱜᱼᱟ᱾ ᱤᱭᱟ, ᱠᱟᱹᱨᱤᱭᱟᱹ? ᱦᱳᱭ, ᱟᱯᱟ᱾ ᱟᱫᱚᱢ ᱛᱟᱲᱟᱢ ᱟᱠᱟᱜᱼᱟ ᱵᱟ? ᱭᱟ, ᱦᱳᱭᱤᱧ ᱛᱟᱲᱟᱢ ᱟᱠᱟᱜᱼᱟ᱾ ᱟᱫᱚ ᱤᱧ ᱢᱮᱱᱮᱧ, ᱭᱟ, ᱵᱚᱥ ᱨᱮ ᱫᱩᱲᱩᱵ ᱫᱩᱲᱩᱵ ᱛᱮ ᱟᱹᱲᱤᱥ ᱪᱟᱵᱟ ᱞᱮᱱᱟ᱾ ᱤᱧ ᱢᱮᱱᱮ, ᱟᱨᱚ ᱚᱸᱰᱮᱧ ᱫᱩᱲᱩᱵᱟ, ᱵᱟᱝᱠᱷᱟᱱ ᱛᱟᱹᱦᱩ ᱟᱹᱲᱤᱥ ᱜᱮ ᱱᱟᱜ ᱵᱩᱡᱷᱟᱹᱜᱼᱟ᱾ ᱤᱧ ᱢᱮᱱᱮ, ᱦᱟᱯᱮ ᱛᱟᱲᱟᱢ ᱦᱟᱛᱟᱲ ᱞᱮᱜᱮ ᱚᱱᱛᱮ᱾ ᱚ ᱦᱚᱸ, ᱟᱨ ᱦᱳᱭ, ᱟᱢᱮᱢ ᱥᱮᱴᱮᱨ ᱟᱫᱚ, ᱦᱳᱭ, ᱚᱱᱟᱜᱮ ᱤᱧ ᱦᱚᱸ ᱦᱮᱡ ᱦᱮᱡ ᱛᱮᱜᱮ ᱱᱚᱜᱼᱚᱭ ᱤᱧ ᱥᱮᱴᱮᱨ ᱠᱮᱫ ᱢᱮᱭᱟ᱾ ᱟᱫᱚ ᱤᱧ ᱢᱮᱱᱮ, ᱪᱚᱠᱚᱨᱮᱢ ᱛᱟᱦᱮᱸ ᱞᱮᱱᱠᱷᱟᱱ ᱫᱚ ᱦᱩᱱᱟᱹᱝ ᱟᱨᱦᱚᱸ ᱵᱟᱵᱚᱱ ᱤᱭᱟᱹ ᱠᱮᱭᱟ᱾ ᱟᱫᱚ ᱠᱟᱣᱩᱱᱴᱟᱨ ᱥᱮᱱ ᱠᱟᱹᱴᱤᱡ ᱞᱟᱝ ᱵᱚᱞᱚ ᱦᱮᱡ ᱠᱚᱜᱼᱟ᱾ ᱟᱪᱪᱷᱟ, ᱴᱷᱤᱠ ᱜᱮᱭᱟ, ᱢᱟ, ᱪᱚᱞᱚ, ᱪᱚᱞᱚ᱾ ᱮ ᱵᱤᱴᱤ ᱠᱟᱹᱨᱱᱟᱹ, ᱫᱮᱞᱟ ᱥᱮ ᱯᱟᱨᱠᱚᱢ ᱟᱹᱜᱩᱭ ᱢᱮ ᱱᱚᱛᱮ᱾ ᱢᱟ ᱠᱟᱹᱨᱤ, ᱚᱱᱛᱮ ᱨᱮ ᱫᱩᱲᱩᱵ ᱛᱟᱞᱟᱝ ᱢᱮ᱾ ᱵᱟᱲᱟᱭ ᱠᱮᱜ ᱟᱢ ᱯᱷᱟᱹᱜᱩ? ᱭᱟ, ᱵᱚᱥ ᱨᱮ ᱢᱤᱫᱴᱤᱡ ᱵᱩᱰᱷᱤ ᱵᱩᱞ ᱟᱠᱟᱱᱟᱭ᱾ ᱭᱟ, ᱵᱮᱡ ᱟᱹᱜᱩᱭᱮᱜᱼᱟ᱾ ᱯᱩᱨᱟᱹ ᱢᱤᱫ ᱦᱚᱲ ᱢᱤᱫᱴᱤᱡ ᱫᱤᱠᱩ ᱠᱚ ᱵᱮᱡ ᱟᱫᱮᱭᱟ, ᱵᱟᱲᱟᱭ ᱠᱮᱜ ᱟᱢ? ᱵᱮᱡ ᱟᱫᱮᱭᱟ ᱠᱚ, ᱩᱱᱤ ᱫᱤᱠᱩ ᱨᱟᱹᱜᱤᱭᱮᱱᱟ᱾ ᱭᱟ, ᱵᱩᱞ ᱟᱠᱟᱱᱟᱢ ᱩᱱᱤ ᱵᱩᱰᱷᱤ᱾ ᱭᱟ, ᱪᱮᱫᱟᱜ ᱵᱚᱥ ᱨᱮᱫᱚᱢ ᱫᱮᱡᱚᱜ ᱠᱟᱱᱟ? ᱟᱨ ᱟᱵᱚ ᱟᱹᱫᱤᱵᱟᱹᱥᱤ ᱫᱚᱠᱚ ᱚᱱᱠᱟᱱ ᱜᱮᱭᱟ, ᱚᱱᱮ ᱚᱱᱟ ᱠᱚᱨᱮ ᱜᱮᱠᱚ ᱚᱯᱚᱢᱟᱱ ᱵᱚᱱᱟ᱾ ᱟᱫᱚ? ᱢᱟᱱᱮ, ᱡᱩᱫᱤᱢ ᱧᱩ ᱠᱮᱜᱼᱟ, ᱧᱩ ᱠᱮᱜᱼᱟ, ᱟᱫᱚ ᱤᱱ ᱦᱤᱞᱳᱜ ᱫᱚ ᱵᱟᱝᱠᱷᱟᱱ ᱟᱞᱚᱢ ᱪᱟᱞᱟᱜᱼᱟ᱾ ᱦᱮᱸ᱾ ᱵᱟᱠᱚ ᱵᱟᱛᱟᱣᱟ᱾ ᱵᱟᱝᱟ, ᱟᱫᱚ ᱩᱱᱤ ᱦᱚᱸ ᱯᱟᱪᱮᱫ ᱵᱷᱟᱹᱵᱤᱭᱮᱫ ᱱᱟ, ᱴᱷᱤᱠ ᱜᱮᱭᱟ᱾ ᱟᱫᱚ ᱵᱚᱥ ᱨᱮᱫᱚ ᱢᱟᱱᱮ ᱛᱤᱥ ᱨᱮ ᱫᱩᱦᱩᱲ ᱫᱟᱦᱟᱲ ᱠᱚᱛᱮ ᱯᱟᱪᱮᱫ ᱞᱟᱡ ᱠᱚ ᱜᱷᱟᱱᱴᱟᱭᱮᱱ ᱛᱟᱭ ᱛᱮ ᱵᱮᱡ ᱠᱮᱜᱼᱟᱭ᱾ ᱟᱪᱪᱷᱟ, ᱴᱷᱤᱠ ᱜᱮᱭᱟ᱾ ᱮ ᱠᱟᱹᱨᱤᱭᱟᱹ, ᱪᱮᱫ ᱢᱟᱥᱮ? ᱦᱮᱸ᱾ ᱫᱩ, ᱡᱟᱸᱜᱟ ᱫᱟᱜ ᱠᱚ ᱟᱹᱨᱩᱵ ᱦᱤᱡᱩᱜ ᱛᱟᱵᱚᱱ ᱢᱮ᱾ ᱟᱹᱨᱩᱵ ᱦᱤᱡᱩᱜ ᱢᱮ᱾ ᱦᱳᱭ᱾ ᱮ ᱵᱤᱴᱤ ᱠᱟᱹᱨᱱᱟᱹ, ᱦᱮᱸ ᱫᱟ᱾ ᱪᱮᱫ ᱠᱚ ᱢᱮᱱᱟᱜᱼᱟ ᱥᱮ ᱵᱟᱝᱟ? ᱩᱱᱤ ᱦᱮᱡ ᱟᱠᱟᱱᱟᱭ ᱱᱟᱦᱟᱜ ᱫᱟᱠᱟ ᱢᱟᱹᱰᱤ ᱠᱚ᱾ ᱢᱮᱱᱟᱜ ᱜᱮᱭᱟ, ᱫᱟᱠᱟ ᱦᱚᱸ ᱥᱮᱛᱟᱜ ᱤᱧ ᱪᱚᱸᱫᱟ ᱟᱠᱟᱫ ᱜᱮᱭᱟ ᱟᱨ ᱩᱛᱩ ᱦᱚᱸ ᱢᱮᱱᱟᱜ ᱜᱮᱭᱟ᱾ ᱢᱮᱱᱟᱜ ᱜᱮᱭᱟ ᱛᱚ? ᱦᱮᱸ᱾ ᱚ, ᱴᱷᱤᱠ ᱜᱮᱭᱟ ᱛᱚᱵᱮ ᱱᱟᱦᱟᱜ ᱩᱱᱤ ᱮᱢᱟᱭ ᱢᱮ, ᱦᱮᱸ? ᱦᱚᱸ, ᱴᱷᱤᱠ ᱜᱮᱭᱟ᱾ ᱮ ᱵᱤᱴᱤ ᱠᱟᱹᱨᱱᱟᱹ᱾ ᱪᱮᱫ ᱫᱟ? ᱪᱮᱫ ᱵᱟ? ᱠᱟᱹᱨᱤᱭᱟᱹ ᱫᱟ ᱱᱟᱦᱟᱜ, ᱩᱱᱤ ᱫᱟᱹᱛᱟᱹᱱᱤᱜ ᱠᱟᱱᱟᱭ, ᱩᱱᱤ ᱫᱟᱠᱟ ᱠᱚ ᱱᱟᱦᱟᱜ ᱮᱢᱟᱭ ᱢᱮ, ᱦᱳᱭ᱾ ᱦᱚᱸ᱾ ᱟᱨ ᱤᱧ ᱫᱩᱧ ᱪᱟᱞᱟᱜ ᱠᱟᱱᱟ ᱚᱸᱰᱮ ᱢᱟᱨᱟᱝᱵᱟ ᱜᱚᱲᱚ ᱟᱹᱫᱤᱧ ᱛᱟᱦᱮᱸᱫ ᱥᱮ ᱵᱤᱸᱰᱟᱹ ᱨᱟᱠᱟᱵ, ᱟᱫᱚ ᱟᱡ ᱮ ᱜᱚᱜ ᱦᱚᱪᱚᱭᱮᱜᱼᱟ, ᱚᱸᱰᱮᱧ ᱪᱟᱞᱟᱜ ᱞᱟᱹᱜᱤᱫ᱾ ᱦᱚᱸ, ᱴᱷᱤᱠ ᱜᱮᱭᱟ᱾ ᱮ ᱯᱷᱟᱹᱜᱩ, ᱭᱟ, ᱚᱠᱟ ᱥᱮᱱ ᱩᱰᱩᱠ ᱮᱱᱟᱢ? ᱭᱟ, ᱠᱟᱹᱨᱤᱭᱟᱹ, ᱚᱲᱟᱜ ᱨᱮᱜᱮ ᱛᱟᱦᱮᱸ ᱦᱟᱛᱟᱲᱚᱜ ᱛᱟᱞᱟᱝ ᱢᱮ, ᱚᱸᱰᱮ ᱢᱟᱨᱟᱝᱵᱟ ᱠᱟᱹᱴᱤᱡ ᱵᱤᱸᱰᱟᱹ ᱜᱚᱜ ᱤᱧ ᱜᱚᱲᱚᱣᱟᱭᱟ᱾ ᱭᱟ, ᱵᱤᱸᱰᱟᱹ ᱜᱚᱜ ᱪᱟᱞᱟᱜ ᱠᱟᱱᱟ ᱵᱟ? ᱦᱳᱭ᱾ ᱮ ᱯᱷᱟᱹᱜᱩ, ᱦᱚᱸ᱾ ᱭᱟ, ᱤᱧ ᱦᱚᱸ ᱵᱤᱸᱰᱟᱹ ᱜᱚᱜ ᱤᱧ ᱪᱟᱞᱟᱜᱼᱟ᱾ ᱭᱟ, ᱟᱢᱮᱢ ᱪᱟᱞᱟᱜᱼᱟ? ᱦᱳᱭ᱾ ᱭᱟ, ᱵᱟᱝᱟ, ᱟᱢ ᱫᱚ ᱟᱞᱚᱢ ᱪᱟᱞᱟᱜᱼᱟ᱾ ᱭᱟ᱾ ᱟᱢ ᱫᱚ ᱚᱲᱟᱜ ᱨᱮᱜᱮ ᱛᱟᱦᱮᱸ ᱠᱚᱜ ᱢᱮᱥᱮ, ᱟᱢ ᱫᱚ ᱱᱚᱜᱼᱚᱭ ᱧᱮᱞ ᱢᱮ, ᱦᱚᱞᱟ ᱜᱮᱢ ᱦᱮᱡ ᱟᱠᱟᱱᱟ, ᱟᱨᱦᱚᱸ ᱛᱮᱦᱮᱧ ᱡᱩᱫᱤ ᱠᱟᱹᱢᱤᱧ ᱜᱚᱲᱚ ᱦᱚᱪᱚ ᱢᱮᱭᱟ, ᱤᱧ ᱜᱮ ᱵᱮᱥ ᱵᱟᱹᱧ ᱵᱩᱡᱷᱟᱹᱣᱟ᱾ ᱭᱟ, ᱟᱢ ᱚᱲᱟᱜ ᱨᱮᱜᱮ ᱛᱟᱦᱮᱸ ᱠᱚᱜ ᱢᱮᱥᱮ᱾ ᱭᱟ, ᱵᱮᱥ ᱵᱟᱢ ᱵᱩᱡᱷᱟᱹᱣᱟ, ᱟᱫᱚ ᱪᱟᱞᱟᱣ ᱠᱚᱜ ᱠᱷᱟᱱ ᱞᱟᱝ ᱜᱟᱛᱮ ᱜᱟᱛᱮ ᱞᱟᱝ ᱪᱟᱞᱟᱣ ᱠᱚᱜᱼᱟ, ᱜᱚᱜ ᱵᱟᱲᱟ ᱠᱟᱛᱮ ᱞᱟᱝ ᱨᱩᱣᱟᱹᱲ ᱦᱮᱡ ᱠᱚᱜᱼᱟ᱾ ᱭᱟ, ᱵᱟᱝᱟ, ᱟᱢ ᱫᱚ ᱛᱟᱦᱮᱱ ᱢᱮᱥᱮ, ᱤᱧ ᱦᱚᱧ ᱨᱩᱣᱟᱹᱲ ᱦᱤᱡᱩᱜ ᱠᱟᱱ ᱛᱟᱞᱟᱝᱟ, ᱵᱟᱲᱟᱭ ᱠᱮᱜᱼᱟᱢ᱾ ᱦᱚᱸ, ᱴᱷᱤᱠ ᱜᱮᱭᱟ ᱛᱚᱵᱮ, ᱞᱟᱹᱭ ᱠᱷᱟᱱᱮᱢ᱾ ᱟᱢ ᱛᱟᱦᱮᱸ ᱦᱟᱛᱟᱲᱚᱜ ᱢᱮ, ᱤᱧ ᱨᱩᱣᱟᱹᱲ ᱦᱤᱡᱩᱜ ᱠᱟᱱ ᱛᱟᱞᱟᱝᱟ᱾ ᱦᱚᱸ, ᱦᱚᱸ᱾ ᱴᱷᱤᱠ ᱜᱮᱭᱟ᱾ ᱥᱟᱲᱟ ᱵᱟᱭ ᱤᱫᱤ ᱞᱤᱫᱤᱧᱟ᱾ ᱛᱤᱱᱟᱹᱜ ᱪᱚᱨᱚᱠ ᱜᱟᱛᱮ ᱜᱟᱛᱮ ᱞᱤᱧ ᱜᱚᱜ ᱠᱮᱜᱼᱟ ᱩᱫᱽᱜᱟᱹᱢ ᱥᱟᱶ ᱥᱟᱶ᱾ ᱚᱦᱚ, ᱱᱩᱭ ᱯᱷᱟᱹᱜᱩ ᱫᱚ ᱪᱮᱫ ᱪᱚᱢ ᱵᱷᱟᱹᱵᱤᱭᱮᱜᱼᱟᱭ? ᱭᱟ, ᱤᱧ ᱫᱚ ᱚᱞᱚᱜ ᱠᱚᱲᱟ ᱠᱟᱱ ᱫᱚᱧ, ᱜᱚᱜ ᱵᱟᱹᱧ ᱵᱟᱲᱟᱭᱟ᱾ ᱤᱧ ᱫᱚ ᱥᱮᱭ ᱟᱞᱮ ᱦᱚᱸ ᱪᱟᱹᱥᱤ ᱦᱚᱯᱚᱱ ᱠᱟᱱ ᱜᱮᱭᱟᱞᱮ᱾ ᱥᱮ ᱚᱠᱟ ᱥᱮᱱ ᱦᱚᱸ ᱵᱟᱭ ᱥᱮᱱ ᱦᱚᱪᱚᱣᱟᱹᱧᱟ᱾ ᱟᱨ ᱠᱚᱲᱟ ᱦᱟᱜ ᱢᱮᱫᱦᱟ ᱜᱮ ᱵᱟᱹᱧ ᱧᱮᱞ ᱟᱠᱟᱫᱼᱟ᱾ ᱱᱩᱭ ᱠᱚᱲᱟᱧ ᱧᱮᱞ ᱠᱮᱫᱮ ᱠᱷᱟᱱ ᱤᱧᱟᱹᱜ ᱢᱚᱱᱮ ᱨᱮ ᱵᱟᱥᱟ ᱩᱛᱟᱹᱨ ᱮᱱᱟ᱾ ᱪᱮᱫ ᱢᱟᱥᱮ? ᱫᱟᱹᱛᱟᱹᱱᱤ ᱦᱩᱭ ᱠᱟᱱᱟᱹᱧ, ᱟᱫᱚ ᱫᱟᱠᱟ ᱢᱟᱹᱰᱤ ᱜᱮ ᱞᱩᱣᱟᱹᱧ ᱢᱮ᱾ ᱟᱹᱨᱩᱵ ᱦᱤᱡᱩᱜ ᱠᱟᱹᱱᱟᱹᱧ, ᱦᱳᱭ᱾ ᱦᱚᱸ᱾ ᱣᱟᱦ᱾ ᱦᱳᱭᱟ, ᱡᱚᱢ ᱧᱚᱜ ᱠᱟᱛᱮ ᱟᱹᱰᱤ ᱟᱨᱟᱢ ᱧᱚᱜ ᱵᱩᱡᱷᱟᱹᱜ ᱠᱟᱱᱟ᱾ ᱟᱪᱪᱷᱟ, ᱭᱟ, ᱡᱚᱢ ᱢᱟᱧ ᱡᱚᱢ ᱠᱮᱜᱼᱟ᱾ ᱭᱟ, ᱱᱤᱛᱚᱜ ᱫᱚ ᱪᱮᱫ ᱤᱧ ᱪᱤᱠᱟᱹᱭᱟ? ᱭᱟ, ᱜᱤᱛᱤᱡ ᱡᱚᱝ ᱦᱚᱸ ᱟᱹᱲᱤᱥ ᱜᱮ ᱵᱩᱡᱷᱟᱹᱜ ᱠᱟᱱ ᱫᱚ᱾ ᱵᱟᱝ, ᱡᱟᱦᱟᱱᱟᱜ ᱜᱤᱧ ᱧᱮᱞ ᱛᱮ ᱡᱟᱦᱟᱱᱟᱜ ᱜᱤᱧ ᱪᱷᱩᱴᱟᱹᱣ ᱵᱟᱲᱟ ᱦᱟᱛᱟᱲᱚᱜᱼᱟ᱾ ᱟᱨ ᱵᱟᱝᱠᱷᱟᱱ ᱫᱚ ᱟᱹᱲᱤᱥ ᱜᱮ ᱵᱩᱡᱷᱟᱹᱜ ᱠᱟᱱᱟ ᱭᱟ, ᱱᱚᱝᱠᱟ ᱛᱤᱸᱜᱩ ᱛᱷᱤᱨ ᱜᱤᱛᱤᱡ ᱵᱟᱲᱟ ᱠᱚᱫᱚ᱾ ᱦᱟᱯᱮ, ᱡᱟᱦᱟᱱᱟᱜ ᱜᱤᱧ ᱧᱮᱞ ᱵᱟᱲᱟ ᱧᱚᱜ ᱞᱮᱜᱮ᱾ ᱪᱤᱠᱟᱹ ᱦᱩᱭᱩᱜᱼᱟ? ᱯᱟᱲᱟᱜᱮᱜᱼᱟ᱾ ᱫᱟᱫᱟ ᱢᱟ ᱞᱟᱹᱭ ᱞᱟᱹᱭ ᱛᱤᱧ ᱞᱟᱹᱭ ᱵᱷᱟᱜᱟᱣ ᱪᱟᱵᱟᱭᱟ, ᱮᱱᱛᱮ ᱨᱮᱦᱚᱸ ᱠᱷᱩᱵ ᱜᱷᱟᱹᱲᱤᱡ ᱯᱚᱨᱮ ᱯᱟᱲᱟᱜ ᱤᱧᱟ᱾ ᱩᱱᱤ ᱴᱷᱮᱱ ᱡᱩᱫᱤᱧ ᱡᱟᱶᱟᱭ ᱞᱮᱱᱠᱷᱟᱱ ᱛᱤᱱᱟᱹᱜ ᱥᱩᱠ ᱨᱮ ᱢᱟᱥᱮ ᱫᱚᱦᱚᱭᱤᱧᱟ᱾ ᱭᱟ, ᱱᱩᱭ ᱠᱟᱹᱨᱱᱟ ᱫᱚ ᱪᱤᱠᱟᱹ ᱟᱠᱟᱱᱟᱭ ᱭᱟ? ᱭᱟ, ᱠᱚᱭᱚᱜ ᱛᱷᱤᱨ ᱠᱤᱫᱤᱧ ᱫᱚ᱾ ᱦᱮᱱᱟᱝ ᱦᱚᱸ ᱫᱟᱠᱟ ᱡᱚᱢ ᱡᱚᱠᱷᱚᱱ ᱡᱮᱧ ᱞᱟᱹᱭᱟᱭ ᱠᱟᱱᱟ ᱡᱚᱢᱟᱹᱧ ᱫᱟᱠᱟ, ᱩᱱ ᱡᱚᱠᱷᱚᱱ ᱦᱚᱸ ᱠᱚᱭᱚᱜ ᱛᱷᱤᱨ ᱠᱤᱫᱤᱧᱟ᱾ ᱟᱨᱦᱚᱸ ᱱᱤᱛᱚᱜ ᱦᱚᱸ ᱠᱚᱭᱚᱜ ᱛᱷᱤᱨ ᱠᱤᱫᱤᱧᱟ᱾ ᱪᱤᱠᱟᱹ ᱟᱠᱟᱱᱟᱭ? ᱚᱱᱟ ᱠᱟᱛᱷᱟ ᱠᱚᱫᱚ ᱪᱷᱟᱲᱚ, ᱤᱧ ᱯᱟᱲᱟᱜ ᱠᱟᱛᱷᱟᱧ ᱯᱟᱲᱟᱜ ᱞᱮᱜᱮ᱾ ᱮ ᱠᱟᱹᱨᱤᱭᱟᱹ᱾ ᱦᱮᱸ, ᱯᱷᱟᱹᱜᱩ᱾ ᱤᱭᱟᱹ, ᱪᱮᱫ ᱢᱟᱥᱮ? ᱪᱮᱫ? ᱪᱚ, ᱚᱱᱛᱮ ᱜᱟᱹᱰᱭᱟᱹ ᱥᱮᱱ ᱮᱢ ᱪᱟᱞᱟᱜ ᱠᱟᱱ? ᱜᱟᱹᱰᱭᱟᱹ ᱥᱮᱱ? ᱦᱳᱭ᱾ ᱭᱟ, ᱤᱧ ᱫᱩᱧ ᱪᱟᱞᱟᱣ ᱞᱮᱱ ᱛᱟᱦᱮᱸᱫ᱾ ᱪᱟᱞᱟᱣ ᱞᱮᱱ ᱥᱮᱛᱟᱜ᱾ ᱟᱢ ᱫᱚᱢ ᱪᱟᱞᱟᱣ ᱞᱮᱱᱟ ᱵᱟ? ᱭᱟ, ᱦᱳᱭ, ᱟᱫᱚ ᱦᱚᱞᱟ ᱠᱟᱹᱴᱤᱡ ᱡᱟᱹᱥᱛᱤ ᱧᱚᱜ ᱞᱮᱱ ᱛᱟᱦᱮᱸᱫ ᱥᱮ, ᱛᱮᱦᱮᱧ ᱥᱮᱛᱟᱜ ᱵᱟᱭ ᱴᱟᱦᱨᱟᱣ ᱞᱮᱱᱟ᱾ ᱚᱱᱟᱛᱮ ᱵᱤᱲᱥᱩ ᱵᱤᱲᱥᱩ ᱪᱟᱞᱟᱣ ᱠᱟᱛᱮ ᱤᱧ ᱫᱩᱧ ᱨᱩᱣᱟᱹᱲ ᱦᱮᱡ ᱮᱱᱟ᱾ ᱚ ᱦᱚ᱾ ᱟᱢ ᱜᱮ ᱪᱟᱞᱟᱜ ᱢᱮ ᱛᱚ᱾ ᱟᱪᱪᱷᱟ, ᱴᱷᱤᱠ ᱜᱮᱭᱟ, ᱛᱚᱵᱮ ᱤᱧᱤᱧ ᱪᱟᱞᱟᱣ ᱦᱮᱡ ᱞᱮᱱ ᱛᱟᱞᱟᱝ ᱦᱮᱸ? ᱦᱚᱸ, ᱦᱚᱸ᱾ ᱦᱳᱭ᱾ ᱭᱟ, ᱯᱷᱳᱱ ᱫᱚ ᱚᱠᱟᱨᱤᱧ ᱫᱚᱦᱚ ᱠᱮᱭᱟ? ᱜᱟᱹᱰᱭᱟᱹ ᱥᱮᱱ ᱦᱚᱸ ᱵᱟᱹᱧ ᱤᱫᱤ ᱛᱚᱨᱟ ᱞᱮᱫ ᱛᱟᱦᱮᱸᱫ᱾ ᱚᱠᱟᱭᱮᱱ ᱛᱤᱧᱟ ᱯᱷᱳᱱ ᱫᱚ? ᱮ, ᱠᱟᱹᱨᱱᱟ ᱵᱤᱴᱤ᱾ ᱠᱟᱹᱨᱱᱟ ᱵᱤᱴᱤ? ᱚᱠᱟᱨᱮ ᱠᱟᱹᱨᱱᱟ? ᱠᱟᱹᱨᱱᱟ ᱵᱤᱴᱤ? ᱮ, ᱪᱮᱫ ᱵᱟ? ᱤᱭᱟᱹ, ᱚᱱᱟ ᱛᱮᱦᱮᱧ ᱯᱷᱳᱱ ᱚᱠᱟᱨᱤᱧ ᱫᱚᱦᱚ ᱠᱟᱜᱼᱟ? ᱯᱷᱳᱱ ᱧᱮᱞ ᱠᱟᱜ ᱛᱤᱧᱟᱹ? ᱯᱷᱳᱱ ᱵᱟ? ᱦᱳᱭ᱾ ᱵᱟᱝ, ᱤᱧ ᱫᱚ ᱵᱟᱹᱧ ᱧᱮᱞ ᱠᱟᱜᱼᱟ᱾ ᱦᱮᱸ, ᱵᱟᱢ ᱧᱮᱞ ᱠᱟᱜᱼᱟ? ᱵᱟᱢ ᱧᱮᱞ ᱠᱟᱜ ᱠᱷᱟᱱ ᱚᱠᱟᱭᱮᱱ ᱛᱤᱧᱟ ᱯᱷᱳᱱ ᱫᱚ? ᱤᱭᱟᱹ ᱨᱮ ᱯᱟᱲᱟᱣ ᱫᱚ ᱱᱚᱰᱮ ᱜᱮ ᱛᱟᱦᱮᱸ ᱞᱮᱱ ᱛᱟᱦᱮᱸᱫ ᱪᱮᱛᱟ, ᱯᱤᱸᱰᱟᱹ ᱥᱮᱫ ᱨᱤᱧ ᱫᱚᱦᱚ ᱦᱚᱴᱚ ᱞᱮᱫ ᱛᱟᱦᱮᱱᱟ᱾ ᱚᱠᱟ ᱜᱚᱫ ᱮᱱ ᱛᱤᱧᱟ? ᱮ ᱠᱟᱹᱨᱱᱟ ᱵᱤᱴᱤ, ᱮᱲᱮᱧ ᱠᱟᱱᱟᱢ ᱪᱮᱛᱟ? ᱵᱟᱝᱟ, ᱵᱟᱹᱧ ᱮᱲᱮᱭᱮᱫ ᱢᱮᱭᱟ᱾ ᱟᱫᱚᱢ ᱞᱟᱸᱫᱟᱭᱮᱫ ᱫᱚ? ᱞᱟᱸᱫᱟᱭᱮᱫᱼᱟ ᱢᱟᱱᱮ ᱟᱢ ᱜᱮᱢ ᱩᱠᱩ ᱟᱠᱟᱫ ᱛᱤᱧᱟ ᱪᱮᱫ ᱪᱚᱝ? ᱮ ᱠᱟᱹᱨᱤᱭᱟᱹ, ᱤᱧ ᱫᱟᱫᱟ ᱫᱚ? ᱟᱢ ᱫᱟᱫᱟ ᱵᱟ? ᱩᱱᱤ ᱫᱚ ᱚᱱᱛᱮ ᱜᱟᱹᱰᱭᱟᱹ ᱥᱮᱱᱮ ᱪᱟᱞᱟᱣ ᱟᱠᱟᱱᱟ᱾ ᱚ, ᱜᱟᱹᱰᱭᱟᱹ ᱥᱮᱱᱮ ᱥᱮᱱ ᱟᱠᱟᱱᱟ ᱵᱟ? ᱦᱳᱭ, ᱟᱢ ᱤᱭᱟᱹ ᱯᱷᱳᱱ ᱢᱟᱲᱟᱝ ᱟᱹᱜᱩ ᱛᱤᱧ ᱢᱮᱥᱮ, ᱚᱠᱟᱨᱮᱢ ᱩᱠᱩ ᱟᱠᱟᱫ ᱛᱤᱧᱟ? ᱦᱳᱭ, ᱟᱹᱜᱩ ᱫᱚᱞᱤᱧ ᱟᱹᱜᱩ ᱠᱟᱜ ᱛᱟᱢᱟ᱾ ᱦᱚᱸ᱾ ᱤᱭᱟᱹ, ᱪᱮᱫ ᱢᱟᱱᱮ, ᱤᱧ ᱟᱢ ᱵᱮᱥᱤᱧ ᱧᱟᱢᱮᱫᱼᱟ᱾ ᱪᱮᱫ? ᱥᱟᱹᱨᱤ ᱜᱮ ᱠᱟᱹᱨᱤᱭᱟᱹ, ᱮ ᱠᱟᱹᱨᱱᱟᱹ ᱵᱤᱴᱤ, ᱱᱚᱣᱟ ᱫᱚ ᱪᱮᱫ ᱠᱟᱛᱷᱟᱢ ᱞᱟᱹᱭᱮᱜᱼᱟ ᱢᱟᱥᱮ? ᱚᱱᱟ ᱫᱚ ᱢᱩᱴᱷᱮ ᱢᱩᱴᱷᱮ ᱟᱞᱚᱢ ᱞᱟᱹᱭᱟ, ᱚᱱᱟ ᱫᱚ ᱠᱷᱟᱨᱟᱯ ᱠᱟᱛᱷᱟ ᱠᱟᱱᱟ᱾ ᱥᱚᱛᱚ ᱠᱟᱹᱨᱤ, ᱤᱧ ᱫᱚ ᱟᱢ ᱵᱮᱥᱤᱧ ᱧᱟᱢᱮᱫ ᱢᱮᱭᱟ᱾ ᱟᱢ ᱡᱟᱦᱟᱸ ᱛᱤᱥ ᱦᱤᱞᱳᱜ ᱠᱷᱚᱱ ᱟᱞᱮ ᱚᱲᱟᱜ ᱮᱢ ᱦᱮᱡ ᱟᱠᱟᱱᱟ ᱥᱮ, ᱤᱱ ᱦᱤᱞᱳᱜ ᱠᱷᱚᱱ ᱤᱧ ᱫᱚ ᱤᱧᱟᱹᱜ ᱢᱚᱱᱮ ᱨᱮ ᱟᱢ ᱵᱟᱥᱟ ᱥᱟᱹᱨᱤ ᱟᱠᱟᱫ ᱢᱮᱭᱟ᱾ ᱮ ᱠᱟᱹᱨᱱᱟᱹ ᱵᱤᱴᱤ, ᱪᱮᱫ ᱠᱟᱛᱷᱟ ᱱᱚᱣᱟ ᱫᱚᱢ ᱞᱟᱹᱭᱮᱜᱼᱟ ᱢᱟᱥᱮ? ᱟᱢ ᱫᱟᱫᱟ ᱛᱟᱹᱞᱤᱧ ᱫᱚ ᱟᱹᱞᱤᱧ ᱫᱚ ᱡᱚᱴᱟᱣ ᱠᱟᱱ ᱫᱚᱞᱤᱧ᱾ ᱟᱢ ᱫᱟᱫᱟ ᱡᱚᱴᱟᱣ ᱢᱟᱱᱮ ᱤᱧ ᱫᱚ ᱟᱢ ᱫᱟᱫᱟ ᱥᱚᱢᱟᱱ ᱠᱟᱹᱱᱟᱹᱧ᱾ ᱤᱧ ᱫᱚ ᱵᱟᱝ, ᱤᱧ ᱫᱚ ᱚᱱᱟ ᱠᱚ ᱠᱟᱛᱷᱟ ᱤᱧ ᱫᱚ ᱪᱮᱫ ᱦᱚᱸ ᱵᱟᱹᱧ ᱟᱸᱡᱚᱢᱟ᱾ ᱤᱧ ᱫᱚ ᱟᱢ ᱫᱚ ᱵᱮᱥᱤᱧ ᱧᱟᱢᱮᱫ ᱢᱮᱭᱟ᱾ ᱮ ᱠᱟᱹᱨᱱᱟᱹ, ᱡᱟᱦᱟᱱᱟᱜ ᱜᱮᱢ ᱞᱟᱹᱭ ᱠᱮᱫ, ᱤᱧ ᱫᱚ ᱱᱚᱣᱟ ᱠᱟᱛᱷᱟ ᱨᱮᱫᱚ ᱨᱮᱵᱮᱱ ᱫᱚ ᱵᱟᱹᱱᱩᱜ ᱤᱧᱟ᱾ ᱮ ᱠᱟᱹᱨᱤᱭᱟᱹ, ᱤᱧᱟᱹᱜ ᱠᱟᱛᱷᱟ ᱨᱮ ᱡᱩᱫᱤ ᱵᱟᱢ ᱨᱮᱵᱮᱱᱟ ᱢᱮᱱᱠᱷᱟᱱ ᱤᱧ ᱫᱟᱫᱟ ᱴᱷᱮᱱ ᱩᱞᱴᱟᱹ ᱥᱩᱞᱴᱟᱹ ᱠᱟᱛᱷᱟᱧ ᱞᱟᱹᱭᱟ᱾ ᱮ ᱠᱟᱹᱨᱱᱟᱹ ᱵᱤᱴᱤ, ᱤᱧ ᱢᱟ ᱟᱹᱰᱤ ᱡᱟᱞᱟ ᱨᱮ ᱯᱟᱲᱟᱣ ᱠᱚᱜ ᱫᱚ᱾ ᱵᱟᱝ ᱫᱩᱧ ᱦᱟᱱᱛᱮᱜᱼᱟ, ᱵᱟᱝ ᱫᱩᱧ ᱱᱚᱛᱮᱜᱼᱟ᱾ ᱪᱮᱫ ᱤᱧ ᱪᱤᱠᱟᱹᱭᱟ ᱢᱟᱥᱮ? ᱟᱢᱟᱜ ᱠᱟᱛᱷᱟ ᱨᱮ ᱨᱮᱵᱮᱱ ᱵᱟᱹᱧ ᱨᱮᱵᱮᱱᱚᱜᱼᱟ, ᱢᱮᱱᱠᱷᱟᱱ ᱟᱢ ᱫᱟᱫᱟ ᱴᱷᱮᱱ ᱩᱞᱴᱟᱹ ᱥᱩᱞᱴᱟᱹ ᱠᱟᱛᱷᱟᱢ ᱞᱟᱹᱭᱟ᱾ ᱪᱮᱫ ᱤᱧ ᱪᱤᱠᱟᱹᱭᱟ? ᱟᱨ ᱩᱞᱴᱟᱹ ᱥᱩᱞᱴᱟᱹ ᱠᱟᱛᱷᱟᱢ ᱞᱟᱹᱭ ᱠᱟᱜᱼᱟ, ᱢᱮᱱᱠᱷᱟᱱ ᱤᱧ ᱯᱩᱨᱟᱹᱧ ᱠᱷᱟᱨᱟᱯ ᱩᱛᱟᱹᱨᱚᱜ ᱠᱟᱱᱟ᱾ ᱮ ᱠᱟᱹᱨᱱᱟᱹ ᱵᱤᱴᱤ, ᱪᱮᱫ ᱤᱧ ᱞᱟᱹᱭᱟ ᱢᱟᱥᱮ? ᱟᱢ ᱫᱟᱫᱟ ᱴᱷᱮᱱ ᱫᱚ ᱩᱞᱴᱟᱹ ᱥᱩᱞᱴᱟᱹ ᱠᱟᱛᱷᱟ ᱫᱚ ᱟᱞᱚᱢ ᱞᱟᱹᱭᱟ᱾ ᱟᱢᱟᱜ ᱠᱟᱛᱷᱟ ᱨᱮ ᱨᱮᱵᱮᱱ ᱢᱮᱱᱟᱜ ᱟᱠᱟᱫᱤᱧᱟ᱾ ᱥᱟᱹᱨᱤᱢ ᱞᱟᱹᱭᱮᱜᱼᱟ? ᱦᱳᱭ᱾ ᱥᱟᱹᱨᱤᱢ ᱞᱟᱹᱭᱮᱜᱼᱟ ᱠᱟᱹᱨᱤ, ᱤᱧᱟᱹᱜ ᱠᱟᱛᱷᱟ ᱨᱮ ᱨᱮᱵᱮᱱ ᱢᱮᱱᱟᱢᱟ? ᱦᱳᱭ ᱠᱟᱹᱨᱱᱟᱹ, ᱥᱟᱹᱨᱤᱧ ᱞᱟᱹᱭᱮᱜᱼᱟ᱾ ᱮ ᱠᱟᱹᱨᱱᱟᱹ, ᱱᱚᱛᱮᱢ ᱟᱹᱜᱩ ᱟᱠᱟᱫᱤᱧᱟ᱾ ᱭᱟ, ᱡᱟᱦᱟᱸᱭ ᱠᱚᱠᱚ ᱧᱮᱞ ᱮᱢᱟᱱᱤᱧᱟ ᱢᱮᱱᱠᱷᱟᱱ? ᱱᱚᱛᱮ ᱫᱚ ᱵᱟᱠᱚ ᱧᱮᱞ ᱢᱮᱭᱟ, ᱪᱮᱫᱟᱜ ᱥᱮ ᱱᱚᱛᱮ ᱫᱚ ᱱᱤᱪᱚᱞ ᱧᱚᱜ ᱜᱮᱭᱟ ᱱᱚᱛᱮᱱᱟᱜ ᱡᱟᱭᱜᱟ ᱫᱚ᱾ ᱱᱚᱛᱮ ᱫᱚ ᱱᱤᱪᱚᱞ ᱜᱮᱭᱟ ᱵᱟ? ᱭᱟ, ᱵᱟᱠᱚ ᱧᱮᱞ ᱮᱢᱟᱱᱤᱧ ᱨᱮᱦᱚᱸ, ᱡᱩᱫᱤ ᱵᱟᱭ ᱪᱟᱱᱥ ᱟᱢ ᱫᱟᱫᱟ ᱱᱚᱛᱮ ᱦᱮᱡ ᱮᱢᱟᱱᱮ ᱩᱛᱟᱹᱨᱮᱱ ᱜᱮᱭᱟᱭ, ᱟᱨ ᱩᱱᱤ ᱟᱢ ᱫᱟᱫᱟ ᱛᱟᱹᱞᱤᱧ ᱢᱟ ᱟᱹᱰᱤ ᱵᱮᱥ ᱡᱚᱴᱟᱣ ᱠᱟᱱᱟᱞᱤᱧ᱾ ᱤᱧ ᱵᱚᱛᱚᱨ ᱜᱤᱧ ᱵᱩᱡᱷᱟᱹᱣᱮᱫᱼᱟ᱾ ᱤᱧ ᱫᱟᱫᱟ ᱛᱟᱹᱞᱤᱧ ᱫᱚ ᱚᱠᱟ ᱞᱮᱠᱟ ᱵᱤᱱ ᱡᱚᱴᱟᱣ ᱛᱮ? ᱟᱢ ᱫᱟᱫᱟ ᱛᱟᱹᱞᱤᱧ ᱵᱟ? ᱦᱳᱭ᱾ ᱭᱟ, ᱟᱢ ᱫᱟᱫᱟ ᱛᱟᱹᱞᱤᱧ ᱫᱚ ᱟᱹᱞᱤᱧ ᱫᱚ ᱠᱞᱟᱥᱢᱮᱴ ᱠᱟᱱ ᱛᱟᱦᱮᱸᱫ ᱞᱤᱧ, ᱢᱮᱱᱠᱷᱟᱱ ᱪᱮᱫ ᱪᱚᱝ ᱪᱤᱠᱟᱹᱭᱮᱱ ᱛᱮ 10 ᱠᱞᱟᱥ ᱯᱚᱨᱤᱠᱠᱷᱟ ᱫᱚ ᱵᱟᱭ ᱮᱢ ᱞᱮᱜᱼᱟ᱾ ᱪᱮᱫ ᱠᱷᱟᱹᱛᱤᱨ ᱮᱠᱡᱟᱢ ᱵᱟᱭ ᱮᱢ ᱞᱮᱜᱼᱟ ᱵᱟᱰᱟᱭᱟᱢ? ᱪᱮᱫ ᱠᱷᱟᱹᱛᱤᱨ? ᱤᱧ ᱵᱟᱵᱟ ᱫᱚ ᱢᱤᱫᱴᱮᱱ ᱰᱨᱟᱭᱵᱷᱟᱨ ᱮ ᱛᱟᱦᱮᱸ ᱠᱟᱱᱟ᱾ ᱛᱟᱨᱯᱚᱨᱮ ᱤᱧ ᱵᱟᱵᱟ ᱛᱟᱠᱚ ᱤᱧ ᱢᱟᱹᱞᱤᱠ, ᱩᱱᱤ ᱢᱮᱱ ᱠᱮᱜᱼᱟᱭ, "ᱯᱤᱠᱱᱤᱠ ᱪᱟᱞᱟᱣ ᱦᱩᱭᱩᱜᱼᱟ, ᱟᱢ ᱵᱟᱹᱦᱩ ᱦᱚᱸ ᱟᱹᱜᱩᱭᱟᱢ᱾" ᱟᱫᱚ ᱤᱧ ᱵᱟᱵᱟ ᱫᱚ ᱤᱧ ᱟᱭᱳ ᱤᱫᱤ ᱦᱮᱡ ᱞᱮᱱᱟᱭ᱾ ᱟᱫᱚ ᱨᱩᱣᱟᱹᱲ ᱠᱟᱱ ᱚᱠᱛᱚ ᱨᱮᱠᱤᱱ ᱮᱠᱥᱤᱰᱮᱱᱴ ᱮᱱᱟ᱾ ᱟᱫᱚ ᱚᱸᱰᱮ ᱜᱮ ᱵᱟᱱᱟ ᱦᱚᱲ ᱠᱤᱱ ᱵᱚᱸᱜᱟ ᱛᱟᱞᱟᱭᱮᱱᱟ᱾ ᱚᱦᱚ, ᱚᱱᱟ ᱠᱷᱟᱹᱛᱤᱨ ᱛᱚᱵᱮ ᱵᱟᱹᱜᱤ ᱠᱟᱜᱼᱟᱭ ᱟᱢ ᱫᱟᱫᱟ ᱫᱚ ᱵᱟ? ᱦᱳᱭ, ᱤᱱ ᱦᱤᱞᱳᱜ ᱠᱷᱚᱱ ᱜᱮ ᱤᱧ ᱫᱟᱫᱟ ᱫᱚ ᱚᱲᱟᱜ ᱥᱚᱝᱥᱟᱨ ᱠᱟᱛᱷᱟᱭ ᱵᱩᱡᱷᱟᱹᱣᱮᱫᱼᱟ᱾ ᱚᱦᱚ᱾ ᱮ ᱠᱟᱹᱨᱤᱭᱟᱹ, ᱤᱧ ᱫᱚ ᱱᱚᱰᱮ ᱪᱮᱫ ᱠᱷᱟᱹᱛᱤᱨᱤᱧ ᱦᱚᱦᱚ ᱠᱟᱜ ᱢᱮ ᱟᱨ ᱟᱢ ᱫᱚ ᱱᱚᱰᱮ ᱪᱮᱫ ᱠᱚᱢ ᱞᱟᱹᱭ ᱦᱚᱪᱚᱧ ᱠᱟᱱᱟ? ᱭᱟ ᱦᱳᱭ, ᱡᱟᱦᱟᱱᱟᱜ ᱜᱤᱧ ᱞᱟᱹᱭ ᱦᱚᱪᱚ ᱠᱮᱫ ᱢᱮ, ᱢᱮᱱᱠᱷᱟᱱ ᱤᱧ ᱫᱚ ᱵᱚᱛᱚᱨ ᱫᱷᱟᱨᱟ ᱜᱤᱧ ᱵᱩᱡᱷᱟᱹᱣᱮᱫ ᱫᱚ᱾ ᱪᱮᱫᱟᱜ ᱥᱮ ᱱᱚᱛᱮ ᱫᱚ ᱟᱯᱮ ᱟᱹᱛᱩ ᱠᱟᱱᱟ ᱥᱮ, ᱚᱱᱟᱛᱮ ᱤᱧ ᱫᱚ ᱵᱚᱛᱚᱨ ᱜᱤᱧ ᱵᱩᱡᱷᱟᱹᱣᱮᱫᱼᱟ᱾ ᱵᱟᱰᱟᱭᱟᱢ ᱥᱮ, ᱤᱧ ᱫᱟᱫᱟ ᱚᱲᱟᱜ ᱠᱷᱚᱱ ᱚᱠᱟ ᱥᱮᱱ ᱦᱚᱸ ᱵᱟᱭ ᱚᱰᱚᱠ ᱦᱚᱪᱚᱣᱟᱹᱧᱟ, ᱟᱨ ᱦᱟᱹᱱᱤ ᱱᱟᱹᱭ ᱥᱟᱞᱟᱜ ᱚᱱᱠᱟ ᱚᱠᱚᱭ ᱥᱟᱞᱟᱜ ᱦᱚᱸ ᱵᱟᱭ ᱡᱚᱴᱟᱣ ᱦᱚᱪᱚᱣᱟᱹᱧ ᱜᱮᱭᱟ᱾ ᱚ ᱦᱚᱸ᱾ ᱡᱮᱛᱮ ᱵᱮᱲᱮ ᱟᱢ ᱤᱱ ᱦᱤᱞᱳᱜ ᱟᱞᱮ ᱚᱲᱟᱜ ᱮᱢ ᱦᱮᱡ ᱮᱱᱟ ᱥᱮ, ᱯᱩᱭᱞᱩ ᱧᱮᱯᱮᱞ ᱨᱮᱜᱮ ᱤᱧ ᱫᱩᱧ ᱠᱩᱥᱤ ᱩᱛᱟᱹᱨᱟᱫ ᱢᱮᱭᱟ᱾ ᱠᱩᱥᱤ ᱩᱛᱟᱹᱨᱟᱫᱤᱧᱟᱢ ᱵᱟ? ᱦᱳᱭ, ᱟᱫᱚ ᱠᱩᱥᱤ ᱢᱟᱢ ᱠᱩᱥᱤᱭᱟᱫᱤᱧᱟ᱾ ᱟᱫᱚ ᱡᱮᱛᱮ ᱵᱮᱲᱮ ᱟᱢᱮᱢ ᱡᱳᱨ ᱠᱤᱫᱤᱧᱟ, ᱤᱧ ᱦᱚᱸ ᱱᱤᱛᱚᱜ ᱫᱩᱧ ᱠᱩᱥᱤᱭᱟᱢ ᱠᱟᱱ ᱜᱮᱭᱟ, ᱵᱟᱰᱟᱭ ᱠᱮᱜᱼᱟᱢ ᱨᱮ᱾ ᱮ ᱠᱷᱟᱹᱨᱤᱭᱟᱹ᱾ ᱪᱮᱫ? ᱟᱫᱚ ᱛᱤᱥᱮᱢ ᱤᱫᱤᱧᱟ ᱟᱯᱮ ᱚᱲᱟᱜ ᱞᱟᱹᱭ ᱢᱮᱥᱮ? ᱭᱟ, ᱟᱹᱰᱤ ᱴᱟᱴᱠᱟ ᱜᱮᱢ ᱞᱟᱹᱭ ᱫᱚ ᱤᱫᱤ ᱠᱟᱛᱷᱟ ᱢᱟ᱾ ᱭᱟ, ᱤᱫᱤ ᱠᱷᱟᱱᱤᱧ ᱤᱫᱤ ᱢᱮᱭᱟ ᱜᱮ, ᱮᱱᱟ ᱠᱤᱪᱷᱩ ᱛᱟᱺᱜᱤ ᱧᱚᱜ ᱢᱮ᱾ ᱵᱟᱝᱟ, ᱤᱧ ᱫᱟᱫᱟ ᱡᱩᱫᱤ ᱱᱟᱜ ᱵᱟᱰᱟᱭ ᱞᱟᱝᱟ ᱟᱨᱦᱚᱸ ᱯᱨᱚᱵᱞᱮᱢᱚᱜᱼᱟ᱾ ᱚ, ᱟᱢ ᱫᱟᱫᱟ ᱡᱩᱫᱤ ᱵᱟᱰᱟᱭᱟ ᱢᱮᱠᱷᱟᱱ ᱱᱟᱜ ᱵᱟᱭ ᱪᱟᱞᱟᱣ ᱦᱚᱪᱚᱣᱟᱢ ᱫᱚ ᱵᱟ᱾ ᱟᱫᱚ? ᱴᱷᱤᱠ ᱜᱮᱭᱟ ᱛᱚᱵᱮ, ᱡᱮᱛᱮ ᱵᱮᱲᱮᱢ ᱞᱟᱹᱭᱟ ᱤᱫᱤ ᱠᱟᱛᱷᱟ᱾ ᱩᱱᱤ ᱟᱹᱣᱨᱤ ᱵᱟᱰᱟᱭ ᱢᱟᱲᱟᱝ ᱨᱮᱜᱮ ᱤᱫᱤᱧ ᱢᱮ᱾ ᱦᱳᱭ, ᱟᱹᱣᱨᱤ ᱵᱟᱰᱟᱭ ᱨᱮᱜᱮᱧ ᱤᱫᱤ ᱢᱮᱭᱟ, ᱟᱨ ᱵᱟᱠᱷᱟᱱ ᱤᱧ ᱦᱚᱸ ᱱᱟᱜ ᱱᱚᱰᱮ ᱡᱩᱫᱤ ᱵᱟᱰᱟᱭ ᱧᱟᱢᱟ, ᱢᱮᱱᱠᱷᱟᱱ ᱤᱧ ᱦᱚᱸ ᱠᱷᱟᱨᱟᱯᱮ ᱵᱷᱟᱹᱵᱤᱧᱟ ᱥᱮ᱾ ᱴᱷᱤᱠ ᱜᱮᱭᱟ ᱛᱚᱵᱮ, ᱢᱤᱫ ᱫᱤᱱ ᱛᱟᱠ ᱧᱮᱞ ᱠᱟᱛᱮ ᱟᱞᱟᱝ ᱦᱚᱸᱞᱟᱝ ᱩᱰᱩᱠ ᱪᱟᱞᱟᱜᱼᱟ ᱱᱟᱜ, ᱟᱞᱮ ᱚᱲᱟᱜ ᱛᱤᱧ ᱤᱫᱤ ᱩᱛᱟᱹᱨ ᱢᱮᱭᱟ ᱱᱟᱜ᱾ ᱦᱳᱭ᱾ ᱟᱪᱪᱷᱟ, ᱴᱷᱤᱠ ᱜᱮᱭᱟ᱾ ᱤᱭᱟᱹ, ᱠᱟᱹᱨᱱᱟᱹ, ᱭᱟ, ᱱᱚᱛᱮ ᱨᱮᱫᱚ ᱤᱱᱟᱹ ᱜᱷᱟᱹᱲᱤᱡ ᱜᱮᱞᱟᱝ ᱛᱟᱦᱮᱱᱟ, ᱟᱨᱦᱚᱸ ᱟᱢ ᱫᱟ ᱡᱩᱫᱤ ᱚᱲᱟᱜ ᱠᱚᱨᱮ ᱱᱟᱜ ᱯᱟᱱᱛᱮ ᱢᱮᱭᱟ ᱢᱮᱠᱷᱟᱱ ᱱᱟᱜ ᱵᱟᱭ ᱧᱟᱢ ᱢᱮᱭᱟ, ᱚᱱᱟ ᱥᱟᱞᱟᱜ ᱛᱮ ᱤᱧ ᱦᱚᱸ ᱱᱟᱜ ᱵᱟᱭ ᱧᱟᱢᱤᱧᱟ ᱱᱟᱜ, ᱢᱟᱱᱮ ᱯᱩᱨᱟᱹ ᱵᱟᱰᱟᱭ ᱜᱚᱫ ᱠᱟᱜᱼᱟᱭ ᱱᱟᱜ᱾ ᱴᱷᱤᱠ ᱜᱮᱭᱟ, ᱱᱤᱛᱚᱜ ᱫᱚ ᱫᱮᱞᱟ ᱚᱲᱟᱜ ᱞᱟᱝ ᱨᱩᱣᱟᱹᱲ ᱞᱮᱱ ᱜᱮ᱾ ᱮ ᱠᱟᱹᱨᱱᱟ, ᱤᱧ ᱢᱟ ᱵᱚᱛᱚᱨ ᱫᱷᱟᱨᱟ ᱜᱤᱧ ᱵᱩᱡᱷᱟᱹᱣᱮᱫ ᱫᱚ᱾ ᱮ ᱠᱟᱹᱨᱤᱭᱟᱹ, ᱟᱞᱚᱢ ᱵᱚᱛᱚᱨᱚᱜᱼᱟ᱾ ᱵᱟᱹᱧ ᱵᱚᱛᱚᱨᱚᱜᱼᱟ ᱵᱟᱵᱟ᱾ ᱦᱳᱭ᱾ ᱴᱷᱤᱠ ᱜᱮᱭᱟ ᱛᱚᱵᱮ, ᱡᱮᱛᱮ ᱵᱮᱲᱮᱢ ᱞᱟᱹᱭᱮᱜᱼᱟ ᱵᱟᱹᱧ ᱵᱚᱛᱚᱨᱚᱜᱼᱟ, ᱛᱚᱵᱮ ᱥᱟᱦᱟᱥ ᱤᱧ ᱛᱚᱵᱮ ᱱᱟᱦᱟᱜ᱾ ᱦᱳᱭ, ᱤᱧ ᱫᱟᱫᱟ ᱟᱹᱣᱨᱤ ᱦᱤᱡᱩᱜ ᱨᱮᱜᱮ ᱞᱟᱝ ᱥᱮᱱᱚᱜᱼᱟ, ᱪᱚᱞᱚ᱾ ᱦᱳᱭ, ᱫᱮᱞᱟ, ᱫᱮᱞᱟ, ᱞᱚᱜᱚᱱ ᱞᱚᱜᱚᱱ ᱦᱤᱡᱩᱜ ᱢᱮ᱾ ᱱᱚᱣᱟ ᱫᱚ ᱪᱮᱫ? ᱠᱟᱹᱨᱤᱭᱟᱹ, ᱱᱚᱣᱟ ᱫᱚ ᱪᱮᱫ ᱮᱢ ᱠᱟᱹᱢᱤ ᱠᱮᱜᱼᱟ? ᱤᱧᱤᱡ ᱢᱤᱥᱨᱟᱢ ᱵᱷᱩᱞᱟᱹᱣ ᱤᱫᱤ ᱠᱮᱫᱮᱭᱟ? ᱤᱧᱤᱧ ᱵᱟᱲᱟᱭ ᱜᱮᱭᱟ, ᱤᱧᱤᱧ ᱵᱟᱲᱟᱭᱟ ᱟᱯᱮ ᱠᱤᱥᱟᱹᱬ ᱦᱚᱲᱟᱜ ᱪᱟᱞ ᱠᱟᱱᱟ ᱱᱚᱣᱟ ᱫᱚ᱾ ᱯᱟᱥᱮ ᱤᱧᱤᱡ ᱢᱤᱥᱨᱟ ᱫᱚ ᱱᱚᱣᱟ ᱠᱚᱫᱚ ᱪᱮᱫ ᱦᱚᱸ ᱵᱟᱭ ᱵᱟᱲᱟᱭ ᱛᱟᱦᱮᱸᱫ᱾ ᱟᱢᱮᱢ ᱦᱮᱡ ᱮᱱ ᱛᱮᱜᱮ ᱱᱩᱭ ᱫᱚᱢ ᱵᱷᱩᱞᱟᱹᱣ ᱤᱫᱤ ᱠᱮᱫᱮᱭᱟ᱾ ᱥᱟᱞᱟ ᱛᱤᱱᱟᱹᱜ ᱵᱮᱥᱤᱧ ᱵᱷᱟᱹᱵᱤ ᱞᱮᱱ ᱢᱮ ᱛᱟᱦᱮᱸᱫ, ᱤᱧᱤᱡ ᱵᱮᱥ ᱡᱚᱴᱟᱣ᱾ ᱢᱮᱱᱠᱷᱟᱱ ᱟᱢ ᱪᱮᱫ ᱮᱢ ᱪᱤᱠᱟᱹ ᱠᱮᱜᱼᱟ ᱢᱩᱪᱟᱹᱫ ᱨᱮ? ᱜᱟᱛᱮ ᱦᱩᱭ ᱠᱟᱛᱮ ᱵᱚᱡ ᱠᱮᱜᱼᱟᱢ ᱤᱧᱟᱹᱜ ᱥᱟᱛᱮ᱾